ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱛᱮᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ, ᱚᱠᱟ ᱫᱚ 27 ᱡᱩᱱ 2023 ᱦᱤᱞᱳᱜ, ᱚᱠᱟ ᱫᱚ ᱫᱩᱢᱠᱟ ᱠᱷᱚᱱ ᱩᱰᱩᱠᱚᱜ ᱠᱟᱱ ᱥᱟᱱᱛᱟᱞ ᱮᱠᱥᱯᱨᱮᱥ ᱠᱷᱚᱵᱚᱨ ᱠᱟᱜᱚᱡᱽ, ᱚᱱᱟ ᱠᱷᱚᱵᱚᱨ ᱠᱟᱜᱚᱡᱽ ᱨᱮᱜᱮ ᱛᱤᱱᱟᱹᱜ ᱥᱟᱱᱛᱟᱞᱤ ᱯᱟᱹᱨᱥᱤ ᱚᱞ ᱥᱮ ᱯᱟᱲᱦᱟᱣ ᱞᱟᱹᱜᱤᱫ ᱟᱠᱷᱚᱨ ᱠᱚ ᱵᱮᱱᱟᱣ ᱠᱟᱫᱟ, ᱩᱱᱠᱩ ᱠᱚᱣᱟᱜ ᱧᱩᱛᱩᱢ ᱜᱮ ᱪᱷᱟᱯᱟ ᱥᱚᱫᱚᱨ ᱟᱠᱟᱱᱟ᱾ ᱟᱨ ᱚᱱᱟ ᱨᱮᱱ ᱚᱞᱚᱜ ᱤᱡ ᱫᱚᱭ ᱛᱟᱦᱮᱸ ᱠᱟᱱᱟ ᱵᱷᱟᱹᱭᱟ ᱦᱟᱸᱥᱫᱟᱜ ᱪᱟᱥᱟ᱾ ᱟᱨ ᱱᱩᱭ ᱪᱟᱥᱟ ᱜᱮ ᱚᱱᱟ ᱚᱠᱟ ᱟᱭᱟᱜ ᱚᱱᱚᱞ, ᱚᱱᱟ ᱚᱱᱚᱞ ᱨᱮᱭᱟᱜ ᱧᱩᱛᱩᱢ ᱫᱚᱭ ᱫᱚᱦᱚ ᱟᱠᱟᱫ ᱛᱟᱦᱮᱱᱟ ᱛᱚᱡᱽᱵᱤᱡᱽ ᱛᱤᱧ᱾ ᱟᱫᱚ ᱫᱮᱞᱟ ᱚᱱᱟᱜᱮ ᱪᱮᱫ ᱮ ᱛᱚᱡᱽᱵᱤᱡᱽ ᱟᱠᱟᱫᱟ, ᱚᱱᱟᱜᱮ ᱤᱧ ᱯᱟᱲᱦᱟᱣ ᱠᱟᱛᱮ ᱤᱧ ᱟᱸᱡᱚᱢ ᱵᱚᱱᱟ᱾ ᱛᱚᱵᱮ ᱱᱚᱣᱟ ᱵᱷᱤᱰᱤᱭᱳ ᱟᱯᱮ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱜᱮ ᱟᱯᱮ ᱯᱮ ᱵᱩᱡᱷᱟᱹᱣ ᱫᱟᱲᱮᱭᱟᱜᱼᱟ, ᱟᱨ ᱵᱟᱠᱷᱟᱡ ᱫᱚ ᱵᱟᱯᱮ ᱵᱩᱡᱷᱟᱹᱣ ᱫᱟᱲᱮᱭᱟᱜᱼᱟ᱾ ᱟᱫᱚ ᱫᱮᱞᱟ ᱚᱱᱟᱜᱮ ᱦᱚᱸᱜᱼᱚᱭ ᱵᱷᱟᱹᱭᱟ ᱦᱟᱸᱥᱫᱟᱭ ᱢᱮᱱᱮᱫ ᱠᱟᱱᱟ, ᱥᱟᱱᱛᱟᱞ ᱥᱟᱶᱛᱟ ᱦᱚᱲ ᱫᱚ ᱟᱹᱰᱤ ᱜᱮᱵᱚᱱ ᱥᱟᱸᱜᱮᱭᱮᱱᱟ᱾ ᱵᱷᱟᱨᱚᱛ ᱫᱤᱥᱚᱢ ᱨᱮᱫᱚ ᱡᱷᱟᱲᱠᱷᱚᱸᱰ, ᱯᱚᱥᱪᱤᱢ ᱵᱟᱝᱜᱟᱞ, ᱩᱲᱤᱥᱥᱟ, ᱵᱤᱦᱟᱨ, ᱛᱨᱤᱯᱩᱨᱟ, ᱪᱷᱚᱛᱛᱤᱥᱜᱚᱲ, ᱫᱤᱞᱞᱤ, ᱩᱛᱛᱚᱨ ᱯᱨᱚᱫᱮᱥ ᱮᱢᱟᱱ ᱮᱢᱟᱱ ᱴᱷᱟᱹᱭ ᱨᱮᱦᱚᱸ ᱦᱮᱱᱟᱜ ᱠᱚᱣᱟ᱾ ᱮᱴᱟᱜ ᱫᱮᱥ ᱫᱤᱥᱚᱢ ᱨᱮᱫᱚ ᱱᱮᱯᱟᱞ, ᱵᱷᱩᱴᱟᱱ, ᱥᱤᱠᱤᱢ, ᱨᱟᱝᱜᱩᱱ, ᱵᱟᱨᱢᱟ, ᱵᱟᱝᱞᱟᱫᱮᱥ, ᱥᱨᱤᱞᱚᱝᱠᱟ, ᱞᱚᱱᱰᱚᱱ, ᱟᱯᱷᱨᱤᱠᱟ ᱮᱢᱟᱱ ᱮᱢᱟᱱ ᱫᱤᱥᱚᱢ ᱨᱮᱦᱚᱸ ᱥᱟᱱᱛᱟᱲ ᱦᱚᱲ ᱦᱮᱱᱟᱜ ᱠᱚᱣᱟ᱾ ᱟᱨᱦᱚᱸ ᱮᱴᱟᱜ ᱮᱴᱟᱜ ᱢᱟᱦᱟᱫᱮᱥ ᱨᱮᱦᱚᱸ ᱢᱮᱱᱟᱜ ᱵᱚᱱᱟ᱾ ᱵᱷᱟᱨᱚᱛ ᱫᱤᱥᱚᱢ ᱨᱮᱱ 645 ᱟᱹᱫᱤᱵᱟᱹᱥᱤ ᱩᱯᱡᱟᱹᱛᱤ ᱠᱚᱣᱟᱜ ᱥᱟᱱ 2011 ᱤᱥᱣᱤ ᱨᱮᱭᱟᱜ ᱦᱚᱲ ᱞᱮᱠᱷᱟ ᱡᱚᱱᱜᱚᱱᱟ ᱞᱮᱠᱟᱛᱮ ᱥᱟᱱᱛᱟᱞ ᱦᱚᱲ ᱫᱚ 2 ᱠᱟᱨᱳᱲ ᱦᱮᱱᱟᱜ ᱠᱚᱣᱟ᱾ ᱫᱚᱥᱟᱨ ᱟᱹᱫᱤᱵᱟᱹᱥᱤ ᱜᱚᱸᱰ ᱫᱚ 1 ᱠᱟᱨᱳᱲ 50 ᱞᱟᱠᱷ ᱦᱚᱲ ᱦᱮᱱᱟᱜ ᱠᱚᱣᱟ᱾ ᱛᱮᱥᱟᱨ ᱟᱹᱫᱤᱵᱟᱹᱥᱤ ᱵᱷᱤᱞ ᱫᱚ 1 ᱠᱟᱨᱳᱲ ᱦᱮᱱᱟᱜ ᱠᱚᱣᱟ᱾ ᱥᱟᱱᱛᱟᱞ ᱡᱟᱹᱛᱤ ᱦᱚᱲᱟᱜ ᱫᱚ ᱟᱹᱰᱤ ᱢᱟᱨᱮ, ᱟᱹᱰᱤ ᱥᱚᱨᱚᱥ ᱥᱟᱱᱛᱟᱞᱤ ᱵᱷᱟᱥᱟ ᱢᱮᱱᱟᱜ ᱛᱟᱵᱚᱱᱟ᱾ ᱱᱮᱥ ᱟᱵᱚ ᱥᱟᱱᱛᱟᱞ ᱵᱚᱭᱦᱟ ᱥᱚᱢᱩᱫᱟᱭ ᱦᱚᱲ ᱫᱚ ᱥᱟᱱᱛᱟᱞᱤ ᱯᱟᱹᱨᱥᱤ ᱞᱤᱯᱤ ᱞᱟᱹᱜᱤᱫ ᱢᱟᱨᱟᱝ ᱫᱩᱨᱞᱟᱹᱭ ᱨᱟᱠᱟᱵ ᱟᱠᱟᱱᱟ᱾ ᱟᱯᱟᱱ ᱟᱹᱯᱤᱱ ᱯᱚᱱᱚᱛ ᱨᱮᱱ ᱥᱟᱱᱛᱟᱞ ᱵᱚᱭᱦᱟ ᱠᱚ ᱢᱮᱱ ᱮᱫᱟ, ᱟᱞᱮ ᱫᱚ ᱟᱯᱮ ᱯᱚᱱᱚᱛ ᱞᱤᱯᱤ ᱫᱚ ᱵᱟᱞᱮ ᱞᱟᱹᱜᱩ ᱦᱚᱪᱚᱣᱟᱜᱼᱟ, ᱮᱴᱟᱜ ᱯᱚᱱᱚᱛ ᱞᱤᱯᱤ ᱛᱮ ᱫᱚ ᱟᱞᱮᱭᱟᱜ ᱵᱷᱟᱥᱟ, ᱟᱹᱨᱤᱪᱟᱹᱞᱤ, ᱫᱷᱚᱨᱚᱢ, ᱥᱟᱶᱛᱟ, ᱠᱟᱹᱱᱩᱱ, ᱯᱨᱚᱥᱟᱥᱚᱱ ᱮᱢᱟᱱ ᱥᱟᱱᱟᱢ ᱢᱚᱦᱚᱨ ᱢᱮᱴᱟᱜᱼᱟ᱾ ᱚᱱᱟ ᱥᱟᱱᱛᱟᱞ ᱦᱚᱲ ᱵᱟᱧᱪᱟᱣ ᱞᱟᱹᱜᱤᱫ ᱟᱯᱟᱱ ᱟᱹᱯᱤᱱ ᱯᱚᱱᱚᱛ ᱨᱮ ᱞᱤᱯᱤ ᱠᱚ ᱩᱪᱷᱟᱹᱱ ᱟᱠᱟᱫᱟ, ᱚᱱᱟ ᱫᱚ ᱱᱤᱭᱟᱹ ᱠᱚ ᱠᱟᱱᱟ᱾ ᱞᱤᱯᱤ ᱧᱩᱛᱩᱢ ᱵᱤᱜᱱᱟᱣ ᱦᱚᱲ ᱴᱷᱟᱹᱭ᱾ ᱢᱩᱡ ᱫᱟᱸᱫᱮᱨ, ᱢᱟᱱ ᱥᱟᱹᱫᱷᱩ ᱨᱟᱢᱪᱟᱸᱫᱽ ᱢᱩᱨᱢᱩ, ᱯᱚᱥᱪᱤᱢ ᱵᱟᱝᱜᱟᱞ᱾ ᱚᱞ ᱪᱤᱠᱤ, ᱯᱚᱱᱰᱤᱛ ᱨᱚᱜᱷᱩᱱᱟᱛᱷ ᱢᱩᱨᱢᱩ, ᱩᱲᱤᱥᱥᱟ᱾ ᱛᱚᱱᱚᱞ ᱞᱤᱯᱤ, ᱢᱟᱱ ᱥᱤᱨᱤᱞ ᱦᱟᱸᱥᱫᱟ, ᱡᱷᱟᱲᱠᱷᱚᱸᱰ᱾ ᱪᱟᱢᱯᱟ ᱞᱤᱯᱤ, ᱪᱚᱱᱫᱚᱨ ᱠᱤᱥᱠᱩ, ᱡᱷᱟᱲᱠᱷᱚᱸᱰ᱾ ᱱᱟᱣᱟ ᱥᱟᱱᱛᱟᱞᱤ ᱞᱤᱯᱤ, ᱢᱟᱱ ᱵᱟᱵᱩᱫᱷᱚᱱ ᱦᱮᱢᱵᱨᱚᱢ, ᱡᱷᱟᱲᱠᱷᱚᱸᱰ᱾ ᱥᱟᱱᱛᱟᱞᱤ ᱞᱤᱯᱤ, ᱢᱟᱱ ᱢᱟᱱᱣᱟᱨ ᱦᱟᱸᱥᱫᱟ, ᱡᱷᱟᱲᱠᱷᱚᱸᱰ᱾ ᱥᱟᱱᱛᱟᱞᱤ ᱞᱤᱯᱤ, ᱵᱟᱥᱛᱟ ᱦᱮᱢᱵᱨᱚᱢ, ᱡᱷᱟᱲᱠᱷᱚᱸᱰ᱾ ᱥᱤᱱᱫᱷᱩ ᱵᱮᱲᱟ ᱞᱤᱯᱤ, ᱰᱟᱠᱛᱟᱨ ᱱᱤᱨᱢᱚᱞ ᱠᱩᱢᱟᱨ ᱵᱟᱨᱢᱟ, ᱡᱷᱟᱲᱠᱷᱚᱸᱰ᱾ ᱱᱚᱣᱟ ᱨᱮ ᱚᱠᱟ ᱤᱧᱟᱹᱜ ᱧᱩᱛᱩᱢ ᱢᱮᱱᱟᱜ, ᱵᱟᱵᱩᱫᱷᱚᱱ ᱢᱩᱨᱢᱩ ᱵᱟᱝ ᱚᱞ ᱠᱟᱛᱮᱫ ᱦᱮᱢᱵᱨᱚᱢ ᱠᱚ ᱚᱞ ᱠᱟᱫᱟ, ᱱᱚᱣᱟ ᱫᱚ ᱵᱷᱩᱞ ᱛᱮᱠᱚ ᱚᱞ ᱠᱟᱫᱟ, ᱢᱮᱱᱠᱷᱟᱱ ᱚᱸᱰᱮ ᱫᱚ ᱢᱩᱨᱢᱩ ᱦᱩᱭᱩᱜ ᱡᱟᱹᱨᱩᱲ ᱠᱟᱱᱟ᱾ ᱤᱧᱟᱹᱜ ᱛᱚᱡᱽᱵᱤᱡᱽ ᱞᱮᱠᱟᱛᱮᱧ ᱧᱟᱢᱮᱫ ᱠᱟᱱᱟ, ᱱᱚᱣᱟ ᱫᱚ ᱵᱷᱟᱭᱭᱟ ᱦᱟᱸᱥᱫᱟ ᱮ ᱢᱮᱱᱮᱫ ᱠᱟᱱᱟ, ᱥᱟᱱᱛᱟᱞᱤ ᱵᱷᱟᱥᱟ ᱵᱤᱜᱽᱭᱟᱱ ᱠᱷᱚᱱᱟᱜ᱾ ᱤᱧᱟᱹᱜ ᱛᱚᱡᱽᱵᱤᱡᱽ ᱞᱮᱠᱟᱛᱮᱧ ᱧᱮᱞ ᱧᱟᱢᱮᱫ ᱠᱟᱱᱟ, ᱱᱩᱠᱩ ᱮᱴᱟᱜ ᱮᱴᱟᱜ ᱯᱚᱱᱚᱛ ᱥᱟᱱᱛᱟᱞ ᱦᱚᱲ ᱫᱚ ᱮᱴᱟᱜ ᱮᱴᱟᱜ ᱞᱤᱯᱤ ᱛᱮᱠᱚ ᱵᱮᱣᱦᱟᱨᱟ᱾ ᱛᱚᱵᱮ ᱟᱹᱱᱤᱡ ᱜᱮ ᱡᱷᱚᱜᱽᱲᱟ ᱛᱚᱲᱮ ᱥᱩᱛᱟᱹᱢ ᱫᱚ ᱛᱚᱯᱟᱜᱚᱜ ᱛᱟᱠᱚᱣᱟ᱾ ᱚᱠᱚᱭ ᱥᱮᱡ ᱮᱢ ᱨᱚᱲᱟ, ᱥᱟᱱᱟᱢ ᱯᱚᱱᱚᱛ ᱥᱮᱡ ᱜᱮ ᱡᱟᱹᱱᱩᱢ ᱨᱮᱭᱟᱜ ᱡᱷᱟᱢᱯᱟ ᱧᱮᱞᱚᱜ ᱠᱟᱱᱟ᱾ ᱵᱷᱟᱨᱚᱛ ᱥᱚᱨᱠᱟᱨ ᱫᱚ ᱱᱚᱣᱟ ᱯᱚᱱᱚᱛ ᱯᱚᱱᱚᱛ ᱞᱤᱯᱤ ᱡᱷᱚᱜᱽᱲᱟ ᱢᱮᱴᱟᱣ ᱥᱮ ᱪᱟᱵᱟᱭ ᱥᱮ ᱛᱷᱩᱠᱩᱢ ᱞᱟᱹᱜᱤᱫ ᱛᱮ ᱥᱟᱱ 1956 ᱤᱥᱣᱤ ᱨᱮ ᱵᱷᱟᱨᱚᱛᱤᱭᱚ ᱥᱚᱝᱵᱤᱫᱷᱟᱱᱮ ᱯᱟᱥ ᱟᱠᱟᱫᱟ᱾ ᱚᱠᱟ ᱯᱚᱱᱚᱛ ᱨᱮᱭᱟᱜ ᱞᱤᱯᱤ ᱠᱟᱱᱟ, ᱚᱱᱟ ᱯᱚᱱᱚᱛ ᱵᱷᱳᱨ ᱜᱮ ᱪᱟᱞᱟᱜᱼᱟ᱾ ᱮᱴᱟᱜ ᱯᱚᱱᱚᱛ ᱦᱚᱲ ᱫᱚ ᱪᱮᱫ ᱦᱚᱸ ᱵᱟᱢ ᱢᱮᱱ ᱫᱟᱲᱮᱭᱟᱠᱚᱣᱟ᱾ ᱟᱭᱟᱜ ᱢᱚᱱᱮ, ᱟᱭᱟᱜ ᱠᱩᱥᱤ, ᱢᱮᱱᱠᱷᱟᱱ ᱥᱟᱱᱛᱟᱞ ᱦᱚᱲ ᱫᱚᱵᱚᱱ ᱛᱷᱚᱯᱟ ᱡᱚᱝ ᱠᱟᱱᱟ᱾ ᱤᱧᱟᱹᱜ ᱪᱟᱥᱟᱣᱟᱜ ᱢᱮᱱ ᱦᱚᱸ ᱠᱟᱱᱟ, ᱥᱩᱞᱩᱠ ᱛᱮ ᱢᱩᱞᱩᱠ ᱵᱚᱱ ᱡᱚᱢᱟ᱾ ᱱᱤᱭᱟᱹ ᱜᱮ ᱤᱧ ᱦᱚᱸᱧ ᱛᱚᱡᱽᱵᱤᱡᱮᱫ ᱧᱟᱢᱮᱫ ᱠᱟᱱᱟ᱾ ᱟᱯᱟᱱ ᱟᱹᱯᱤᱱ ᱯᱚᱱᱚᱛ ᱨᱮᱱᱟᱝ ᱞᱤᱯᱤ ᱜᱮ ᱛᱟᱦᱮᱱ ᱠᱷᱟᱱ ᱵᱮᱥ ᱦᱩᱭᱩᱜ᱾ ᱢᱮᱱ ᱫᱟᱠᱚ, ᱦᱚᱱᱟᱦᱟᱨ ᱣᱤᱨᱣᱟᱱ ᱠᱮ ᱪᱤᱠᱱᱟᱯᱟᱛ, ᱚᱠᱟ ᱢᱚᱡᱟ ᱚᱱᱟ ᱫᱚ ᱦᱩᱭᱩᱜ ᱜᱮᱭᱟ᱾ ᱟᱫᱚ ᱦᱚᱸᱜᱼᱚᱭ ᱱᱚᱝᱠᱟ ᱩᱱᱤ ᱵᱷᱟᱭᱟ ᱦᱟᱸᱥᱫᱟᱜ ᱪᱟᱥᱟᱭ ᱚᱞ ᱟᱠᱟᱫᱟ᱾ ᱟᱨ ᱱᱚᱣᱟ ᱨᱮ ᱚᱠᱚᱭ ᱛᱤᱱᱟᱹᱜ ᱦᱚᱲ ᱱᱚᱣᱟ ᱞᱤᱯᱤ ᱠᱚ ᱵᱮᱱᱟᱣ ᱠᱟᱫᱟ, ᱩᱱᱠᱩ ᱠᱚ ᱦᱚᱲᱟᱜ ᱞᱤᱯᱤ ᱤᱧ ᱧᱟᱢ ᱠᱟᱛᱮᱫ ᱟᱯᱮ ᱱᱚᱣᱟ ᱵᱷᱤᱰᱤᱭᱳ ᱨᱮᱧ ᱧᱮᱞ ᱦᱚᱪᱚ ᱯᱮᱭᱟ᱾ ᱟᱨ ᱚᱱᱟ ᱞᱟᱹᱜᱤᱫ ᱛᱮ ᱟᱯᱮ ᱱᱚᱣᱟ ᱡᱤᱭᱚᱱ ᱟᱹᱨᱥᱤ ᱪᱮᱱᱮᱞ ᱟᱯᱮ ᱥᱟᱵᱥᱠᱨᱟᱭᱤᱵ ᱫᱚᱦᱚ ᱠᱟᱜ ᱯᱮ᱾ ᱟᱨ ᱡᱟᱣᱜᱮ ᱤᱧ ᱵᱷᱤᱰᱤᱭᱳᱧ ᱟᱯᱞᱳᱰᱟ, ᱱᱩᱠᱩ ᱠᱚᱣᱟᱜ ᱞᱤᱯᱤ ᱪᱮᱫ ᱞᱮᱠᱟᱱᱟ, ᱪᱮᱫ ᱞᱮᱠᱟ ᱵᱟᱝ, ᱚᱱᱟ ᱠᱚ ᱡᱚᱛᱚ ᱧᱮᱞ ᱟᱹᱪᱩᱨ ᱨᱮᱭᱟᱜ ᱤᱧᱤᱧ ᱠᱩᱨᱩᱢᱩᱴᱩᱭᱟ ᱟᱨ ᱥᱮᱸᱫᱽᱨᱟ ᱧᱟᱢ ᱠᱟᱛᱮᱫ ᱚᱱᱟ ᱠᱚ ᱟᱯᱮ ᱴᱷᱮᱱ ᱤᱧ ᱥᱚᱫᱚᱨᱟ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱠᱟ ᱜᱮ᱾ ᱢᱟ ᱥᱟᱱᱟᱢ ᱠᱚ ᱡᱚᱦᱟᱨ᱾